ᱡᱷᱟᱲᱠᱷᱚᱸᱰ ᱵᱤᱫᱷᱟᱱ ᱥᱚᱵᱷᱟ ᱣᱤᱱᱴᱟᱨ ᱥᱮᱥᱚᱱ ᱨᱮᱱᱟᱜ ᱢᱚᱬᱮ ᱢᱟᱦᱟ ᱨᱮ ᱡᱮᱮᱢᱮᱢ ᱨᱤᱱᱤᱡ ᱟᱹᱜᱩᱣᱟᱹᱱ ᱟᱨ ᱮᱢᱮᱞᱮ ᱥᱤᱛᱟ ᱥᱚᱨᱮᱱ ᱥᱤᱥᱤᱮᱞ ᱨᱮᱱᱟᱜ ᱡᱟᱦᱟᱸ ᱫᱚ ᱟᱢᱨᱚᱯᱚᱞᱞᱤ ᱯᱨᱚᱡᱮᱠᱴ ᱨᱮ ᱟᱨᱠᱮᱴᱤᱥᱤ ᱵᱤᱮᱞᱮ ᱦᱟᱥᱟ ᱡᱟᱦᱟᱸ ᱫᱚ ᱮᱱᱠᱨᱳᱪᱢᱮᱱᱴ ᱵᱟᱵᱚᱫ ᱛᱮ ᱡᱷᱟᱲᱠᱷᱚᱸᱰ ᱵᱤᱫᱷᱟᱱ ᱥᱚᱵᱷᱟ ᱥᱟᱢᱟᱝ ᱨᱮ ᱫᱷᱚᱨᱱᱟ ᱨᱮ ᱫᱩᱲᱩᱵ ᱞᱮᱱᱟᱭ᱾ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱱᱚᱣᱟ ᱢᱩᱪᱟᱹᱫ ᱫᱤᱱ ᱨᱮ ᱡᱟᱢᱟ ᱵᱤᱫᱷᱟᱭᱚᱠ ᱟᱨ ᱦᱮᱢᱚᱱᱛ ᱥᱚᱨᱮᱱ ᱨᱮᱱ ᱦᱤᱞᱤ ᱥᱤᱛᱟ ᱥᱚᱨᱮᱱ ᱵᱤᱫᱷᱟᱱ ᱥᱚᱵᱷᱟ ᱵᱟᱦᱨᱤ ᱨᱮ ᱫᱷᱟᱨᱱᱟ ᱨᱮ ᱫᱩᱲᱩᱵ ᱟᱠᱟᱱᱟ᱾ ᱱᱩᱭᱟᱜ ᱠᱚᱭ ᱟᱨ ᱱᱩᱭᱟᱜ ᱢᱮᱱ ᱡᱚᱝ ᱫᱚ ᱠᱟᱱᱟ, ᱥᱤᱥᱤᱮᱞ के आम्रपाली परियोजना में वन भूमि पर आरकेटीसीजी बीएलए जॉइंट वेंचर कंपनी ᱥᱮᱫ ᱠᱷᱚᱱ ᱚᱠᱟ ᱚᱛᱤᱠᱨᱚᱢᱚᱱ ᱦᱩᱭᱩᱜ ᱠᱟᱱ, ᱚᱱᱟ ᱨᱚᱠᱟᱣ ᱡᱟᱹᱨᱩᱲᱟ᱾ ᱫᱮᱞᱟ ᱵᱚᱱ ᱜᱟᱞᱢᱟᱨᱟᱣᱟ ᱩᱱᱤ ᱥᱚᱸᱜᱮ ᱟᱨ ᱵᱚᱱ ᱟᱸᱡᱚᱢᱟ ᱱᱚᱣᱟ ᱪᱮᱫ ᱢᱟᱢᱞᱟ ᱠᱟᱱᱟ ᱟᱨ ᱪᱮᱫᱟᱜ ᱱᱚᱣᱟ ᱫᱷᱟᱨᱱᱟ ᱨᱮ ᱫᱩᱲᱩᱵ ᱮᱱᱟ᱾ ᱥᱤᱛᱟᱡᱤ, ᱟᱵᱮᱱ ᱫᱚ ᱪᱮᱫ ᱵᱮᱱ ᱢᱮᱱ ᱡᱚᱝ ᱠᱟᱱᱟ? ᱱᱚᱣᱟ ᱵᱤᱫᱷᱟᱱ ᱥᱚᱵᱷᱟ ᱨᱮ ᱪᱮᱫ ᱟᱵᱮᱱᱟᱜ ᱯᱨᱚᱥᱱᱚ ᱢᱮᱱᱟᱜᱼᱟ, ᱠᱩᱞᱤ ᱢᱮᱱᱟᱜᱼᱟ ᱟᱨ ᱪᱮᱫ ᱰᱤᱢᱟᱱᱰ ᱢᱮᱱᱟᱜᱼᱟ? ᱱᱚᱝᱠᱟᱧ ᱞᱟᱹᱭ ᱟᱯᱮ ᱠᱟᱱᱟ ᱡᱮ ᱟᱵᱚ ᱡᱮ ᱱᱚᱣᱟ ᱡᱷᱟᱲᱠᱷᱚᱸᱰ ᱨᱟᱡᱽ ᱵᱚᱱ ᱛᱮᱭᱟᱨ ᱟᱠᱟᱫᱼᱟ, ᱱᱚᱣᱟ ᱡᱷᱟᱲᱠᱷᱚᱸᱰ ᱨᱟᱡᱽ ᱨᱮᱱᱟᱜ ᱥᱩᱨᱚᱠᱪᱷᱟ ᱞᱟᱹᱜᱤᱫ ᱟᱨ ᱟᱵᱚᱣᱟᱜ ᱪᱤᱠᱟᱹᱛᱮ ᱵᱤᱠᱟᱥ ᱦᱩᱭᱩᱜᱼᱟ, ᱟᱵᱚ ᱦᱚᱲ ᱦᱚᱯᱚᱱ ᱟᱨ ᱱᱚᱰᱮ ᱨᱮᱱ ᱛᱟᱦᱮᱱ ᱠᱚ ᱡᱚᱛᱚ ᱟᱵᱚᱨᱮᱱ ᱤᱭᱟᱹ ᱠᱚ ᱦᱮᱱᱟᱜ ᱠᱚᱣᱟ ᱡᱮ ᱦᱚᱲ ᱦᱚᱯᱚᱱ ᱠᱚ ᱟᱨ ᱡᱟᱦᱟᱸᱭ ᱠᱚ ᱡᱷᱟᱲᱠᱷᱚᱸᱰᱤ ᱡᱚᱛᱚ ᱦᱚᱲᱟᱜ ᱪᱤᱠᱟᱹᱛᱮ ᱵᱤᱠᱟᱥ ᱦᱩᱭᱩᱜᱼᱟ, ᱚᱱᱟ ᱞᱟᱹᱜᱤᱫ ᱱᱚᱣᱟ ᱨᱟᱡᱽ ᱛᱮᱭᱟᱨ ᱟᱠᱟᱱ ᱛᱟᱦᱮᱸᱱ᱾ ᱟᱨ 21 ᱵᱚᱪᱷᱚᱨ ᱦᱩᱭᱱᱟ, ᱮᱱ ᱨᱮᱦᱚᱸ ᱱᱚᱰᱮ ᱞᱩᱴᱯᱟᱴ ᱡᱮ ᱟᱵᱚᱣᱟᱜ ᱚᱛ ᱦᱟᱥᱟ ᱨᱮᱱᱟᱜ ᱞᱩᱴᱯᱟᱴ, ᱚᱱᱟ ᱪᱟᱵᱟ ᱜᱮ ᱵᱟᱭ ᱪᱟᱵᱟᱜ ᱠᱟᱱᱟ᱾ ᱮᱥᱯᱤᱴᱤ ᱥᱤᱮᱱᱴᱤ ᱮᱠᱴ ᱛᱮᱭᱟᱨ ᱟᱠᱟᱱᱟ ᱟᱵᱚᱣᱟᱜ ᱡᱚᱢᱤᱱ ᱨᱮᱱᱟᱜ ᱨᱚᱠᱪᱷᱟ ᱞᱟᱹᱜᱤᱫ᱾ ᱤᱠᱷᱟᱹᱡ ᱛᱮᱦᱮᱧ ᱫᱷᱟᱹᱨᱤᱡ ᱦᱚᱸ ᱧᱮᱞᱚᱜ ᱠᱟᱱᱟ ᱡᱚᱢᱤᱱ ᱨᱮᱱᱟᱜ ᱨᱚᱠᱪᱷᱟ ᱫᱚ ᱵᱟᱭ ᱦᱩᱭᱩᱜ ᱠᱟᱱᱟ᱾ ᱵᱟᱦᱨᱤ ᱦᱚᱲ ᱱᱚᱰᱮ ᱠᱚ ᱵᱟᱹᱭᱥᱟᱹᱜ ᱠᱟᱱᱟ, ᱟᱵᱚᱣᱟᱜ ᱡᱚᱢᱤᱱ ᱫᱷᱟᱲᱟᱞᱞᱮ ᱛᱮ ᱟᱹᱠᱷᱨᱤᱧ ᱦᱩᱭᱩᱜ ᱠᱟᱱᱟ, ᱠᱤᱨᱤᱧ ᱟᱹᱠᱷᱨᱤᱧ, ᱚᱱᱟ ᱠᱚ ᱨᱩᱠᱟᱹᱣ ᱞᱟᱹᱜᱤᱫ ᱛᱮ᱾ ᱟᱨ ᱛᱮᱦᱮᱧ ᱱᱚᱣᱟ ᱡᱮ ᱡᱟᱦᱟᱸ ᱫᱷᱟᱨᱱᱟᱧ ᱫᱩᱲᱩᱵ ᱟᱠᱟᱱᱟ, ᱟᱢᱵᱟᱨᱯᱟᱞᱤ ᱯᱚᱨᱤᱭᱳᱡᱚᱱᱟ ᱨᱮᱱᱟᱜ ᱥᱤᱥᱤᱮᱞ ᱨᱮᱱᱟᱜ ᱠᱟᱱᱟ ᱱᱚᱣᱟ ᱤᱭᱟᱹ ᱠᱳᱢᱯᱟᱱᱤ᱾ ᱟᱨ ᱱᱚᱣᱟ ᱱᱚᱰᱮ ᱡᱮ ᱠᱳᱢᱯᱟᱱᱤ ᱠᱤᱱ ᱫᱩᱲᱩᱵ ᱟᱠᱟᱱᱟ, ᱵᱤᱮᱞᱮ ᱟᱨ ᱟᱨᱠᱮᱴᱤᱥᱤ, ᱱᱩᱠᱤᱱ ᱠᱳᱢᱯᱟᱱᱤ, ᱴᱨᱟᱱᱥᱯᱳᱨᱴ ᱨᱮᱱ ᱠᱳᱢᱯᱟᱱᱤ᱾ ᱟᱨ ᱱᱚᱣᱟ ᱡᱮ ᱨᱟᱥᱛᱟ ᱠᱚ ᱴᱨᱟᱱᱥᱯᱳᱨᱴ ᱞᱟᱹᱜᱤᱫ ᱛᱮ ᱡᱟᱦᱟᱸ ᱨᱟᱥᱛᱟ ᱤᱥᱛᱮᱢᱟᱞ ᱦᱩᱭᱩᱜ ᱠᱟᱱᱟ, ᱚᱱᱟ ᱵᱚᱱ ᱵᱤᱵᱷᱟᱜᱽ ᱨᱮᱱᱟᱜ ᱨᱟᱥᱛᱟ ᱦᱩᱭᱩᱜ ᱠᱟᱱᱟ᱾ ᱟᱨ ᱚᱱᱟ ᱞᱟᱹᱜᱤᱫ ᱤᱧ ᱢᱮᱱᱮᱫᱼᱟ ᱥᱮ ᱵᱚᱱ ᱵᱤᱵᱷᱟᱜᱽ ᱦᱚᱸ ᱛᱮᱦᱮᱧ ᱚᱛᱤᱠᱨᱚᱢᱚᱱᱮᱫᱼᱟ᱾ ᱟᱨ ᱱᱩᱠᱩ ᱵᱟᱦᱨᱮ ᱨᱮᱱ ᱠᱳᱢᱯᱟᱱᱤ, ᱡᱟᱦᱟᱸ ᱵᱟᱝᱜᱟᱞ ᱨᱮᱱ ᱠᱟᱱᱟ, ᱪᱷᱚᱛᱤᱥᱜᱚᱲ ᱨᱮᱱ ᱠᱳᱢᱯᱟᱱᱤ, ᱯᱷᱟᱭᱫᱟ ᱠᱚ ᱩᱴᱷᱟᱹᱣᱮᱫᱼᱟ᱾ ᱟᱨ ᱟᱵᱚᱣᱟᱜ ᱡᱚᱛᱚᱣᱟᱜ ᱛᱮᱦᱮᱧᱟᱜ ᱫᱤᱱ ᱨᱮ ᱫᱟᱣ ᱨᱮ ᱞᱟᱜᱟᱣ ᱠᱟᱱᱟ᱾ ᱚᱱᱟ ᱠᱚ ᱵᱟᱧᱪᱟᱣ ᱞᱟᱹᱜᱤᱫ ᱛᱮᱦᱮᱧ ᱫᱷᱟᱨᱱᱟ ᱨᱤᱧ ᱫᱩᱲᱩᱵ ᱠᱟᱱᱟ᱾ ᱪᱮᱫ ᱦᱮᱢᱚᱱᱛ ᱥᱚᱨᱮᱱ ᱭᱟ ᱥᱚᱨᱠᱟᱨ ᱥᱚᱸᱜᱮ ᱟᱵᱮᱱᱟᱜ ᱧᱟᱯᱟᱢ ᱦᱩᱭ ᱠᱟᱱᱟ, ᱜᱟᱞᱢᱟᱨᱟᱣ ᱦᱩᱭ ᱠᱟᱱᱟ? ᱜᱟᱞᱢᱟᱨᱟᱣ ᱫᱚ ᱦᱩᱭᱩᱜ ᱠᱟᱱ ᱜᱮᱭᱟ᱾ ᱠᱟᱹᱡ ᱱᱚᱣᱟ ᱨᱮᱱᱟᱜ ᱡᱮ ᱡᱟᱦᱟᱸ ᱛᱮᱦᱮᱧ ᱫᱩᱲᱩᱵ ᱟᱠᱟᱱᱟᱹᱧ, ᱱᱚᱣᱟ ᱫᱚ ᱛᱮᱦᱮᱧ ᱵᱤᱫᱷᱟᱱ ᱥᱚᱵᱷᱟ ᱢᱟᱫᱽᱫᱷᱚᱢ ᱛᱮᱜᱮ ᱡᱚᱛᱚ ᱦᱚᱲᱤᱧ ᱡᱟᱱᱠᱟᱨᱤᱧ ᱮᱢᱟ ᱠᱚᱣᱟ᱾ ᱱᱚᱝᱠᱟ ᱧᱮᱞᱚᱜ ᱠᱟᱱᱟ ᱡᱮ ᱥᱤᱛᱟ ᱥᱚᱨᱮᱱ ᱱᱤᱛ ᱟᱪᱟᱱᱚᱠ, ᱟᱪᱟᱱᱚᱠ ᱫᱚ ᱵᱟᱝ, ᱛᱷᱚᱲᱟ ᱫᱤᱱ ᱠᱷᱚᱱ ᱨᱟᱡᱽᱱᱤᱛᱤ ᱨᱮ ᱢᱤᱫᱴᱮᱱ ᱮᱴᱟᱜ ᱰᱟᱦᱟᱨ, ᱟᱞᱟᱜᱽ ᱰᱟᱦᱟᱨ ᱟᱭᱟᱜ ᱮ ᱛᱮᱭᱟᱨᱮᱜᱼᱟ, ᱱᱚᱝᱠᱟ ᱧᱮᱞ ᱧᱟᱢᱚᱜ ᱠᱟᱱᱟ᱾ ᱪᱮᱫ ᱟᱯᱮᱭᱟᱜ ᱦᱚᱸ ᱱᱚᱝᱠᱟ ᱜᱮ ᱦᱩᱫᱤᱥ ᱢᱮᱱᱟᱜ? ᱵᱤᱞᱠᱩᱞ ᱵᱟᱝᱟ, ᱮᱴᱟᱜ ᱰᱟᱦᱟᱨ ᱫᱚ ᱚᱠᱟ ᱦᱚᱸ ᱵᱟᱝ ᱠᱟᱱᱟ᱾ ᱱᱚᱣᱟ ᱫᱚ ᱵᱤᱠᱟᱥ ᱨᱮᱱᱟᱜ ᱰᱟᱦᱟᱨ ᱠᱟᱱᱟ᱾ ᱡᱟᱦᱟᱸ ᱡᱮ ᱱᱚᱣᱟ, ᱚᱱᱟ ᱞᱟᱹᱜᱤᱫ ᱜᱮ ᱟᱞᱮ ᱛᱮᱦᱮᱧ ᱵᱤᱫᱷᱟᱱ ᱥᱚᱵᱷᱟ ᱡᱤᱛᱟᱹᱣ ᱠᱟᱹᱱᱟᱹᱧ ᱟᱨ ᱡᱚᱛᱚ ᱦᱚᱲ ᱟᱥᱤᱨᱵᱟᱫᱽ ᱮᱢ ᱠᱟᱛᱮᱱ ᱡᱤᱛᱟᱹᱣ ᱠᱟᱹᱱᱟᱹᱧ᱾ ᱟᱨ ᱪᱮᱫ ᱠᱟᱹᱢᱤ ᱞᱟᱹᱜᱤᱫ? ᱡᱩᱫᱤ ᱟᱯᱱᱟᱨᱟᱜ ᱚᱛ ᱦᱟᱥᱟ ᱵᱟᱢ ᱨᱚᱠᱪᱷᱟ ᱫᱟᱲᱮᱭᱟᱜᱼᱟ, ᱡᱚᱝᱜᱚᱞ ᱡᱚᱢᱤᱱ ᱵᱟᱢ ᱨᱚᱠᱪᱷᱟ ᱫᱟᱲᱮᱭᱟᱜᱼᱟ, ᱮᱱᱠᱷᱟᱱ ᱪᱮᱫ ᱞᱟᱹᱜᱤᱫ ᱵᱤᱫᱷᱟᱭᱚᱠ ᱤᱧ ᱛᱮᱭᱟᱨ ᱟᱠᱟᱱᱟ ᱛᱮᱦᱮᱧ? ᱴᱷᱤᱠ ᱜᱮᱭᱟ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱶ ᱜᱟᱞᱢᱟᱨᱟᱣ ᱨᱮᱭᱟᱜ᱾ ᱛᱚᱵᱮ ᱥᱤᱛᱟ ᱥᱚᱨᱮᱱ ᱛᱮᱦᱮᱧ ᱵᱤᱫᱷᱟᱱ ᱥᱚᱵᱷᱟ ᱨᱮᱭᱟᱜ ᱢᱩᱪᱟᱹᱫ ᱫᱤᱱ ᱨᱮ ᱱᱚᱣᱟ ᱵᱤᱫᱷᱟᱱ ᱥᱚᱵᱷᱟ ᱨᱮᱭᱟᱜ ᱫᱩᱣᱟᱹᱨ ᱨᱮᱭᱟᱜ ᱥᱤᱲᱤ ᱨᱮ ᱫᱩᱲᱩᱵ ᱮᱱᱟ, ᱱᱚᱣᱟ ᱰᱤᱢᱟᱱᱰ ᱞᱟᱹᱜᱤᱫ, ᱚᱠᱟ ᱰᱤᱢᱟᱱᱰ ᱫᱚ ᱥᱚᱨᱠᱟᱨ ᱴᱷᱮᱱ ᱦᱚᱸ ᱫᱚᱦᱚᱭᱟ, ᱵᱤᱫᱷᱟᱱ ᱥᱚᱵᱷᱟ ᱨᱮᱦᱚᱸ ᱨᱟᱠᱟᱵᱟ ᱟᱨ ᱫᱷᱟᱨᱱᱟ ᱛᱮᱦᱚᱸ ᱞᱟᱹᱭ ᱥᱚᱫᱚᱨᱮᱫ ᱠᱟᱱᱟᱭ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾